ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱜᱩᱨᱩ ᱜᱚᱢᱠᱮ ᱡᱟᱭᱠᱚᱨᱟᱲ, ᱢᱮᱱᱫᱚ ᱜᱩᱨᱩ ᱜᱚᱢᱠᱮ ᱢᱟᱨᱟᱝ ᱦᱚᱯᱚᱱ ᱥᱤᱫᱩᱞᱟᱞ ᱢᱩᱨᱢᱩ ᱦᱚᱯᱚᱱ ᱦᱟᱸᱜ ᱦᱩᱰᱤᱧ ᱠᱚᱲᱟ ᱵᱷᱤᱢᱣᱟᱨ ᱢᱩᱨᱢᱩ ᱜᱚᱢᱠᱮ ᱛᱤᱠᱤᱱ ᱥᱟᱞᱟᱜ ᱧᱟᱯᱟᱢ ᱦᱩᱭ ᱟᱠᱟᱱᱟ᱾ ᱱᱩᱠᱤᱱ ᱟᱹᱠᱤᱱᱟᱜ ᱩᱯᱨᱩᱢ ᱞᱟᱹᱭ ᱥᱟᱶ ᱠᱟᱛᱮᱫ ᱠᱤᱪᱷᱤ ᱱᱟᱦᱟᱜ ᱟᱵᱚᱣᱟᱜ ᱥᱟᱶᱛᱟ ᱤᱫᱤ ᱠᱟᱛᱮᱫ, ᱵᱟᱝᱠᱷᱟᱱ ᱯᱟᱹᱨᱥᱤ ᱤᱫᱤ ᱠᱟᱛᱮᱫ, ᱚᱞ ᱪᱤᱠᱤ ᱤᱫᱤ ᱠᱟᱛᱮᱫ ᱠᱤᱪᱷᱤ ᱵᱚ ᱜᱟᱞᱚᱪ ᱵᱚ ᱫᱚᱦᱚᱭᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱷᱤᱢᱣᱟᱨ ᱢᱩᱨᱢᱩ᱾ ᱟᱨ ᱟᱹᱞᱤᱧ ᱫᱚ ᱦᱩᱰᱤᱧ ᱟᱹᱞᱤᱧ, ᱜᱩᱨᱩ ᱜᱚᱢᱠᱮ ᱢᱟᱨᱟᱝ ᱦᱚᱯᱚᱱ ᱨᱮᱱ ᱦᱩᱰᱤᱧ ᱠᱚᱲᱟ ᱠᱟᱱᱟᱞᱤᱧ᱾ ᱟᱪᱪᱷᱟ ᱜᱚᱢᱠᱮ, ᱟᱹᱵᱤᱱ ᱡᱮ ᱡᱟᱦᱟᱱᱟᱜ ᱳᱰᱤᱥᱟ ᱢᱤᱫᱴᱟᱝ ᱨᱟᱡᱽ ᱠᱟᱱᱟ ᱟᱨ ᱡᱷᱟᱲᱠᱷᱚᱸᱰ ᱢᱤᱫᱴᱟᱝ ᱨᱟᱡᱽ ᱠᱟᱱᱟ ᱟᱨ ᱵᱮᱝᱜᱚᱞ ᱢᱤᱫᱴᱟᱝ ᱨᱟᱡᱽ ᱠᱟᱱᱟ, ᱳᱰᱤᱥᱟ ᱨᱮ ᱟᱵᱚ ᱡᱟᱦᱟᱸ ᱪᱮ ᱢᱤᱫᱴᱟᱝ ᱥᱚᱝᱜᱚᱴᱷᱚᱱ ᱱᱚᱝᱠᱟ ᱜᱩᱨᱞᱟᱹ ᱜᱷᱟᱹᱴᱤᱜ ᱠᱟᱱᱟ, ᱡᱟᱦᱟᱸ ᱪᱮ ᱢᱟᱹᱡᱷᱤ ᱯᱟᱨᱜᱟᱱᱟ ᱢᱚᱦᱚᱞ ᱢᱟᱰᱣᱟ, ᱟᱹᱰᱤᱜᱟᱱ ᱡᱟᱭᱜᱟ ᱨᱮ ᱟᱹᱞᱤᱧ ᱞᱤᱧ ᱧᱮᱞ ᱟᱠᱟᱫᱼᱟ, ᱯᱨᱚᱢᱟᱬ ᱠᱚ ᱢᱮᱱᱟᱜᱼᱟ, ᱞᱤᱯᱷᱞᱮᱴ ᱠᱚ ᱢᱮᱱᱟᱜᱼᱟ᱾ ᱤᱱᱟᱹᱠᱷᱟᱱ ᱟᱠᱚ ᱡᱮ ᱵᱟᱝᱟ ᱳᱰᱤᱥᱟ ᱨᱮ ᱥᱟᱱᱛᱟᱲᱤ ᱯᱟᱹᱨᱥᱤ ᱫᱚ ᱞᱮᱠᱷᱟ ᱥᱤᱫ ᱯᱟᱹᱨᱥᱤ ᱞᱮᱠᱟ ᱛᱮᱠᱚ ᱫᱟᱹᱵᱤᱭᱮᱫᱼᱟ, ᱱᱚᱣᱟ ᱛᱤᱱᱟᱹᱜ ᱴᱷᱤᱠ ᱦᱩᱭᱩᱜ ᱠᱟᱱᱟ ᱟᱹᱵᱤᱱᱟᱜ ᱩᱭᱦᱟᱹᱨ ᱛᱮ ᱞᱟᱹᱭ ᱵᱤᱱ᱾ ᱟᱪᱪᱷᱟ, ᱟᱹᱰᱤ ᱞᱟᱸᱫᱟ ᱡᱚᱝ ᱞᱮᱠᱟᱱ ᱠᱟᱛᱷᱟ ᱵᱤᱱ ᱠᱩᱞᱤ ᱠᱮᱫ ᱞᱤᱧᱟ᱾ ᱟᱪᱪᱷᱟ, ᱜᱩᱨᱩ ᱜᱚᱢᱠᱮ 1964 ᱨᱮ ᱡᱚᱠᱷᱚᱱ ᱟᱥᱮᱠᱟ ᱠᱤᱱ ᱵᱮᱨᱮᱫ ᱠᱮᱜᱼᱟ, ᱡᱚᱛᱚ ᱢᱟᱹᱡᱷᱤ, ᱡᱚᱛᱚ ᱯᱟᱨᱜᱟᱱᱟ, ᱡᱚᱛᱚ ᱟᱛᱮ ᱜᱮ ᱟᱡ ᱠᱚ ᱱᱮᱦᱚᱨ ᱞᱮᱫᱮᱭᱟ, "ᱜᱩᱨᱩ ᱜᱚᱢᱠᱮ, ᱟᱹᱵᱤᱱ ᱡᱟᱦᱟᱸ ᱪᱤᱠᱤ ᱵᱤᱱ ᱥᱟᱢᱟᱝ ᱟᱠᱟᱫ, ᱥᱚᱫᱚᱨ ᱟᱠᱟᱫ, ᱡᱚᱛᱚ ᱠᱚᱛᱮ ᱜᱮᱵᱚᱱ ᱯᱟᱥᱱᱟᱣ ᱠᱮᱜᱼᱟ, ᱟᱨ ᱟᱞᱮ ᱟᱹᱵᱤᱱᱟᱜ ᱡᱟᱱᱟᱢ ᱢᱟᱦᱟ ᱦᱚᱸ ᱢᱟᱱᱟᱣ ᱥᱟᱱᱟᱭᱮᱫ ᱞᱤᱧᱟ, ᱟᱨ ᱩᱱᱠᱩ ᱨᱮᱱ ᱜᱟᱬᱟ ᱠᱟᱱᱟ ᱪᱮ ᱠᱚ ᱵᱟᱝ ᱠᱟᱱᱟ ᱠᱚ, ᱚᱱᱟ ᱰᱟᱣᱩᱴ ᱨᱮ ᱦᱤᱡᱩᱜ ᱠᱟᱱᱟ᱾" ᱠᱟᱨᱚᱱ ᱫᱚ ᱚᱱᱟᱜᱮ ᱡᱮ ᱱᱤᱛᱚᱜ ᱟᱹᱞᱤᱧ ᱦᱚᱸᱞᱤᱧ ᱧᱮᱞᱮᱜᱼᱟ, ᱟᱵᱚ ᱢᱟᱹᱡᱷᱤ ᱯᱟᱨᱜᱟᱱᱟ ᱢᱟᱦᱟᱞ ᱢᱟᱰᱣᱟ, ᱚᱱᱟ ᱫᱚ ᱢᱤᱫᱴᱤᱡ ᱡᱟᱦᱟᱸ ᱯᱟᱨᱚᱢᱯᱚᱨᱤᱠ ᱦᱮᱡ ᱤᱫᱤᱜᱼᱟ ᱥᱟᱢᱟᱡᱤᱠ ᱨᱮᱱᱟᱜ ᱵᱮᱵᱚᱥᱛᱷᱟ, ᱚᱱᱟ ᱠᱟᱱᱟ᱾ ᱟᱨ ᱡᱟᱦᱟᱸᱭ ᱠᱚ ᱚᱨᱜᱟᱱᱟᱭᱡᱮᱥᱚᱱ ᱞᱮᱠᱟ ᱠᱚ ᱵᱮᱨᱮᱫ ᱟᱠᱟᱫ, ᱱᱩᱠᱩ, ᱱᱚᱣᱟ ᱫᱚ ᱟᱹᱞᱤᱧ ᱫᱚᱞᱤᱧ ᱢᱮᱛᱟᱜᱼᱟ, ᱱᱚᱣᱟ ᱫᱚ ᱵᱟᱹᱲᱤᱡ ᱠᱟᱹᱢᱤ ᱦᱩᱭᱩᱜ ᱠᱟᱱᱟ, ᱱᱚᱣᱟ ᱫᱚ ᱫᱚᱜᱽᱞᱟᱯᱟᱱ ᱠᱟᱱᱟ᱾ ᱪᱮᱫᱟᱜ ᱦᱤᱡᱩᱜ ᱠᱟᱱ ᱫᱤᱱ ᱨᱮ ᱡᱟᱦᱟᱸ ᱟᱵᱚ ᱟᱨᱴᱤᱠᱮᱞ 13 ᱨᱮ ᱥᱚᱥᱟᱥᱚᱱ ᱵᱮᱵᱚᱥᱛᱷᱟ ᱢᱤᱫᱴᱤᱡ ᱚᱫᱷᱤᱠᱟᱨ ᱥᱚᱝᱵᱤᱫᱷᱟᱱᱮ ᱮᱢ ᱟᱠᱟᱫ ᱵᱚᱱᱟ, ᱚᱱᱟ ᱫᱚ ᱡᱟᱦᱟᱸ ᱯᱟᱨᱚᱢᱯᱚᱨᱤᱠ 244 ᱨᱩᱲᱤᱵᱟᱫᱤ ᱦᱤᱥᱟᱹᱵ ᱛᱮ ᱟᱵᱚᱣᱟᱜ ᱡᱟᱦᱟᱸ ᱟᱹᱱ ᱟᱹᱨᱤ ᱢᱮᱱᱟᱜᱼᱟ, ᱚᱱᱟ ᱞᱮᱠᱟᱛᱮ ᱛᱟᱲᱟᱢ ᱦᱚᱨ ᱢᱮᱱᱟᱜᱼᱟ, ᱚᱱᱟᱨᱮ ᱥᱟᱫᱷᱤᱱᱛᱟ ᱢᱮᱱᱟᱜᱼᱟ᱾ ᱛᱚ ᱢᱤᱫ ᱫᱤᱱ ᱦᱤᱞᱳᱜ ᱡᱩᱫᱤ ᱥᱚᱨᱠᱟᱨᱮ ᱠᱩᱞᱤ ᱵᱚᱱᱟ, ᱢᱟᱹᱡᱷᱤ ᱯᱟᱨᱜᱟᱱᱟ ᱢᱟᱦᱟᱞ ᱫᱚ ᱪᱮᱫ ᱠᱟᱱᱟ, ᱮᱱᱠᱷᱟᱱ ᱚᱱᱟ ᱫᱚ ᱚᱨᱜᱟᱱᱟᱭᱡᱮᱥᱚᱱ ᱠᱟᱱᱟ ᱪᱮ ᱥᱟᱢᱟᱡᱤᱠ ᱵᱮᱵᱚᱥᱛᱷᱟ ᱠᱟᱱᱟ? ᱟᱨ ᱡᱟᱦᱟᱸᱭ ᱡᱩᱫᱤ ᱚᱱᱠᱟᱱ ᱠᱚᱠᱚ ᱢᱮᱱᱮᱜᱼᱟ, ᱡᱟᱦᱟᱸᱭ ᱜᱩᱨᱩ ᱜᱚᱢᱠᱮ ᱥᱟᱶ ᱠᱚ ᱮᱢᱟᱫᱮ ᱛᱟᱦᱮᱸᱫ ᱢᱟᱹᱡᱷᱤ ᱠᱚ, ᱯᱟᱨᱜᱟᱱᱟ ᱠᱚ, ᱥᱟᱹᱨᱤᱜᱮ ᱩᱱᱠᱩ ᱨᱮᱱ ᱦᱚᱯᱚᱱ ᱠᱟᱱᱟ ᱠᱚ? ᱡᱩᱫᱤ ᱚᱞᱪᱤᱠᱤ ᱠᱚ ᱵᱤᱨᱳᱫᱮᱜᱼᱟ, ᱵᱟᱝ ᱠᱟᱱᱟ ᱠᱚ᱾ ᱩᱱᱠᱩ ᱫᱚ ᱰᱩᱯᱞᱤᱠᱮᱴ ᱢᱟᱹᱡᱷᱤ ᱟᱨ ᱯᱟᱨᱜᱟᱱᱟ ᱠᱟᱱᱟ ᱠᱚ᱾ ᱟᱹᱞᱤᱧ ᱱᱚᱣᱟ ᱫᱚ ᱡᱳᱨ ᱥᱟᱺᱦᱤᱡ ᱞᱤᱧ ᱢᱮᱱᱟ᱾ ᱟᱪᱪᱷᱟ, ᱟᱹᱵᱤᱱ ᱫᱤᱥᱚᱢ ᱦᱚᱲ ᱠᱚ ᱥᱟᱢᱟᱝ ᱨᱮ ᱪᱮᱫ ᱠᱟᱛᱷᱟ ᱵᱤᱱ ᱫᱚᱦᱚᱭᱟ ᱡᱮ ᱵᱟᱝᱟ ᱛᱮᱦᱮᱧ ᱡᱟᱦᱟᱱᱟᱜ ᱢᱟᱹᱡᱷᱤ ᱯᱟᱨᱜᱟᱱᱟ ᱢᱚᱦᱚᱞ ᱢᱟᱰᱣᱟ ᱡᱟᱦᱟᱸ ᱜᱩᱨᱞᱟᱹ ᱜᱷᱟᱹᱱᱴᱤᱭᱮᱜᱼᱟ ᱡᱮ ᱵᱟᱝᱜᱮ ᱳᱰᱤᱥᱟ ᱨᱮᱫᱚ ᱥᱟᱱᱛᱟᱲᱤ ᱯᱟᱹᱨᱥᱤ ᱫᱚ ᱞᱮᱠᱷᱟ ᱥᱟᱹᱦᱤᱡ ᱯᱟᱹᱨᱥᱤ ᱞᱮᱠᱟᱛᱮ ᱧᱟᱢ ᱢᱟᱭ, ᱚᱱᱟ ᱞᱟᱹᱜᱤᱫ ᱫᱟᱹᱵᱤ ᱠᱚ ᱟᱠᱚ ᱠᱚ ᱪᱷᱩᱴᱟᱹᱣ ᱠᱟᱱᱟ, ᱡᱟᱭᱜᱟ ᱡᱟᱭᱜᱟ ᱨᱮᱠᱚ ᱢᱤᱛᱩᱱᱮᱜᱼᱟ᱾ ᱦᱚᱞᱟ ᱢᱟᱫᱷᱮᱨ ᱫᱷᱟᱨᱟ ᱜᱮ ᱵᱟᱨᱤᱯᱚᱫᱟ ᱨᱳᱴᱟᱨᱤ ᱠᱞᱟᱵᱽ ᱨᱮᱠᱚ ᱢᱤᱴᱤᱝ ᱠᱮᱜᱼᱟ, ᱚᱱᱟ ᱥᱟᱶᱛᱮ ᱱᱟᱦᱟᱜ ᱟᱵᱚ ᱵᱤᱥᱩᱭ ᱵᱞᱚᱠ ᱨᱮᱱᱟᱜ ᱞᱳᱦᱟᱵᱟᱹᱲᱤᱭᱟᱹ ᱡᱟᱭᱜᱟ ᱨᱮᱠᱚ ᱢᱤᱴᱤᱝ ᱠᱮᱜᱼᱟ᱾ ᱱᱚᱣᱟ ᱠᱚ ᱤᱫᱤ ᱠᱟᱛᱮᱫ ᱤᱱᱟᱹᱠᱷᱟᱱ ᱟᱹᱵᱤᱱ ᱫᱤᱥᱚᱢ ᱦᱚᱲ ᱠᱚ ᱪᱮᱫ ᱵᱤᱱ ᱢᱮᱛᱟ ᱠᱚᱣᱟ ᱡᱮ ᱵᱟᱝᱟ ᱟᱠᱚᱣᱟᱜ ᱢᱤᱴᱤᱝ ᱨᱮ ᱟᱵᱚᱨᱮᱱ ᱟᱹᱫᱤᱵᱟᱹᱥᱤ ᱠᱚ ᱥᱳᱥᱟᱭᱴᱤ ᱨᱮᱱ ᱠᱚ ᱥᱩᱨᱩᱜ ᱢᱟ, ᱪᱮ ᱟᱠᱚ ᱡᱟᱦᱟᱸ ᱟᱹᱣᱨᱤ ᱠᱚ ᱛᱟᱦᱮᱱ ᱠᱟᱱᱟ ᱩᱱᱠᱩ ᱥᱩᱢᱩᱝ ᱜᱮᱠᱚ ᱢᱤᱴᱤᱝ ᱢᱟ? ᱱᱚᱣᱟ ᱤᱫᱤ ᱠᱟᱛᱮ ᱟᱹᱵᱤᱱ ᱡᱳᱨ ᱫᱷᱟᱨᱟ, ᱡᱮᱦᱮᱛᱩ ᱜᱩᱨᱩ ᱜᱚᱢᱠᱮ ᱡᱟᱭ ᱠᱚᱲᱟ ᱠᱟᱱᱟ ᱵᱤᱱ, ᱢᱮᱱᱫᱚ ᱜᱩᱨᱩ ᱜᱚᱢᱠᱮ ᱜᱚᱲᱚᱢ ᱠᱚᱲᱟ ᱠᱟᱱᱟ ᱵᱤᱱ, ᱢᱟᱱᱮ ᱫᱚ ᱜᱩᱨᱩ ᱜᱚᱢᱠᱮᱭᱟᱜ ᱢᱟᱭᱟᱢ ᱟᱹᱵᱤᱱᱟᱜ ᱦᱚᱲᱢᱚ ᱨᱮᱦᱚᱸ ᱞᱤᱸᱡᱤᱱ ᱠᱟᱱ ᱜᱮᱭᱟ, ᱱᱚᱣᱟ DNA power ᱢᱮᱱᱟᱜᱼᱟ ᱟᱹᱵᱤᱱ ᱴᱷᱮᱱ, ᱟᱹᱞᱤᱧᱟᱜ ᱵᱤᱥᱣᱟᱥ ᱢᱮᱱᱟᱜᱼᱟ᱾ ᱤᱱᱟᱹᱠᱷᱟᱱ ᱟᱹᱵᱤᱱ ᱚᱱᱠᱟᱱ ᱡᱳᱨ ᱠᱟᱛᱮ ᱵᱤᱱ ᱞᱟᱹᱭᱟ ᱡᱮ ᱵᱟᱝᱟ ᱩᱱᱠᱩ ᱢᱟᱹᱡᱷᱤ ᱯᱟᱨᱜᱟᱱᱟ ᱢᱚᱦᱚᱞ ᱢᱟᱰᱣᱟ ᱡᱟᱦᱟᱸ ᱛᱮᱦᱮᱧ ᱠᱟᱹᱢᱤ ᱦᱚᱨᱟ ᱠᱚ ᱫᱚᱦᱚ ᱟᱠᱟᱫ, ᱟᱜᱟᱢ ᱫᱤᱱ ᱨᱮ ᱟᱠᱚᱣᱟᱜ ᱠᱟᱹᱢᱤ ᱦᱚᱨᱟ ᱱᱚᱝᱠᱟ ᱜᱮ ᱪᱟᱹᱞᱩ ᱫᱚᱦᱚᱜ ᱢᱟ ᱪᱮ ᱠᱚ ᱵᱚᱱᱫ ᱢᱟ, ᱚᱱᱠᱟᱱ ᱠᱟᱛᱷᱟ ᱵᱤᱱ ᱞᱟᱹᱭᱟ? ᱟᱹᱞᱤᱧ ᱫᱚ ᱱᱚᱣᱟ ᱞᱤᱧ ᱢᱮᱱᱟ, ᱡᱟᱦᱟᱸᱭ ᱠᱚᱜᱮ ᱚᱱᱟ ᱫᱩᱯᱲᱩᱵ ᱠᱚ ᱦᱚᱦᱚᱭᱮᱫᱼᱟ, ᱢᱟᱲᱟᱝ ᱫᱚ ᱪᱤᱠᱤ ᱫᱩᱞᱟᱹᱲᱤᱭᱟᱹ ᱠᱟᱱᱟᱭ ᱪᱮ ᱪᱤᱠᱤ ᱪᱷᱤᱛᱩᱣᱟᱜ ᱠᱟᱱᱟᱭ? ᱪᱷᱤᱛᱩᱣᱟᱜ ᱠᱷᱟᱱ ᱫᱚ ᱚᱸᱰᱮ ᱫᱚ ᱥᱩᱨᱩᱜ ᱫᱚ ᱵᱟᱹᱱᱩᱜᱼᱟ᱾ ᱫᱩᱞᱟᱹᱲᱤᱭᱟᱹ ᱠᱟᱱᱟᱭ, ᱮᱱᱠᱷᱟᱱ ᱫᱚ ᱩᱱᱤ ᱫᱚ ᱥᱟᱨᱦᱟᱣᱮ ᱢᱟ, ᱟᱛᱟᱝᱮ ᱢᱟ, ᱫᱟᱨᱟᱢᱮ ᱢᱟ᱾ ᱛᱟᱭᱚᱢ ᱨᱮᱱᱟᱜ ᱜᱚᱵᱷᱢᱮᱱᱴ ᱯᱚᱞᱤᱥᱤ ᱪᱮᱫ ᱞᱮᱠᱟᱜᱼᱟ, ᱠᱮᱡᱤ ᱯᱮᱡᱤ ᱮᱢᱟᱱ ᱛᱮᱢᱟᱱ, ᱚᱱᱟ ᱫᱚᱵᱚᱱ ᱥᱟᱞᱟ ᱵᱟᱪᱷᱟᱣᱟ᱾ ᱡᱮᱢᱚᱱ ᱵᱮᱝᱜᱚᱞ ᱨᱮ ᱩᱱᱠᱩ ᱡᱟᱦᱟᱸ ᱛᱤᱱᱟᱹᱜ ᱪᱤᱠᱤ ᱫᱩᱞᱟᱹᱲᱤᱭᱟᱹ ᱠᱚ ᱛᱟᱦᱮᱸ ᱠᱟᱱᱟ, ᱵᱮᱝᱜᱚᱞ ᱨᱮ ᱱᱤᱛᱚᱜ ᱠᱮᱡᱤ ᱠᱷᱚᱱ ᱯᱤᱡᱤ ᱟᱹᱜᱩ ᱠᱮᱜᱼᱟᱭ, ᱢᱮᱱᱠᱷᱟᱱ ᱚᱱᱟ ᱨᱮᱦᱚᱸ ᱥᱚᱢᱚᱥᱥᱟ ᱦᱮᱡ ᱟᱠᱟᱱᱟ᱾ ᱪᱮᱫ ᱞᱮᱠᱟ ᱥᱚᱢᱚᱥᱥᱟ ᱦᱮᱡ ᱟᱠᱟᱱᱟ? ᱢᱟᱥᱴᱚᱨ ᱵᱟᱹᱱᱩᱜ ᱠᱚᱣᱟ᱾ ᱮᱱᱠᱷᱟᱱ ᱢᱟᱥᱴᱚᱨ ᱚᱠᱟ ᱠᱷᱚᱱ ᱠᱚ ᱴᱨᱮᱱᱰᱚᱜᱼᱟ? ᱡᱟᱦᱟᱸ ᱞᱮᱠᱟ ᱴᱟᱴᱟ ᱥᱴᱤᱞ ᱯᱷᱟᱣᱩᱱᱰᱮᱥᱚᱱ ᱢᱮᱱᱟᱜᱼᱟ, ᱮᱥᱮᱠᱟ ᱢᱮᱱᱟᱜᱼᱟ, ᱩᱱᱟᱹᱜ ᱢᱟᱨᱮ ᱥᱚᱝᱥᱛᱷᱟ ᱜᱩᱨᱩ ᱜᱚᱢᱠᱮ ᱛᱤ ᱛᱮ ᱵᱮᱨᱮᱫᱟᱜ, ᱩᱱᱠᱩ ᱡᱟᱦᱟᱸᱭ ᱜᱤᱫᱽᱨᱟᱹ ᱠᱚᱠᱚ ᱪᱮᱫ ᱟᱠᱟᱱᱟ, ᱟᱨᱮ ᱵᱟᱹᱱᱩᱜ ᱠᱚ ᱨᱮᱦᱚᱸ ᱡᱟᱦᱟᱸᱭ ᱠᱚᱠᱚ ᱵᱟᱰᱟᱭᱟ, ᱞᱟᱵᱲᱮ ᱞᱮᱠᱟ ᱨᱮᱦᱚᱸ ᱛᱚᱠᱚ ᱜᱟᱱᱚᱜᱼᱟ᱾ ᱱᱤᱛᱚᱜ ᱵᱟᱝᱜᱟᱞ ᱨᱮ ᱚᱱᱠᱟ ᱟᱠᱟᱱᱟ, ᱢᱟᱦᱛᱚ ᱠᱩᱲᱤ, ᱯᱟᱴᱷᱟᱱ ᱠᱩᱲᱤ ᱪᱟᱹᱠᱨᱤ ᱠᱚ ᱧᱟᱢ ᱟᱠᱟᱫᱼᱟ ᱟᱵᱚ ᱪᱤᱠᱤᱛᱮ, ᱥᱚᱨᱠᱟᱨᱤ ᱪᱟᱹᱠᱨᱤ, ᱨᱮᱜᱩᱞᱟᱨ ᱪᱟᱹᱠᱨᱤ᱾ ᱟᱫᱚ ᱤᱧ ᱫᱚ ᱚᱱᱟ ᱫᱚᱧ ᱢᱮᱱᱟ, ᱡᱟᱦᱟᱸ ᱨᱮ ᱪᱤᱠᱤ ᱵᱤᱨᱳᱫᱷ ᱦᱩᱭᱩᱜᱼᱟ, ᱚᱸᱰᱮ ᱫᱚ ᱩᱱᱠᱩ ᱫᱚ ᱵᱤᱨᱳᱫᱷ ᱠᱚᱢᱟ, ᱡᱟᱦᱟᱸ ᱨᱮ ᱪᱤᱠᱤ ᱥᱟᱨᱦᱟᱣ ᱢᱮᱱᱟᱜᱼᱟ, ᱩᱱᱠᱩ ᱫᱚ ᱫᱩᱞᱟᱹᱲ ᱠᱚᱢᱟ᱾ ᱟᱨ ᱪᱤᱠᱤ ᱟᱛᱮ ᱜᱮ ᱟᱵᱚ ᱫᱚᱵᱚᱱ ᱞᱟᱦᱟᱜᱼᱟ᱾ ᱱᱤᱛᱚᱜ ᱪᱤᱠᱤ ᱵᱟᱝᱠᱷᱟᱱ ᱟᱵᱚ ᱫᱚ ᱦᱩᱱᱟᱹᱝ ᱟᱫ ᱪᱟᱵᱟ ᱠᱚᱣᱟ ᱵᱚᱱ᱾ ᱵᱚᱸᱜᱟ ᱵᱩᱨᱩ ᱦᱚᱸ ᱡᱚᱛᱚ ᱜᱩᱨᱩ ᱜᱚᱢᱠᱮ, ᱦᱚᱲ ᱠᱚ ᱢᱮᱱᱟ ᱚᱞ ᱜᱩᱨᱩ ᱠᱟᱱᱟᱭ, ᱤᱧ ᱢᱟ ᱚᱱᱠᱟ ᱢᱟ ᱵᱟᱹᱧ ᱢᱚᱱᱮᱭᱟ᱾ ᱤᱧ ᱢᱟᱧ ᱢᱮᱱᱟ ᱚᱞ ᱜᱩᱨᱩ ᱦᱚᱸ ᱠᱟᱱᱟᱭ, ᱫᱷᱚᱨᱚᱢ ᱜᱩᱨᱩ ᱦᱚᱸ ᱠᱟᱱᱟᱭ, ᱟᱨ ᱥᱟᱱᱟᱢ ᱞᱮᱠᱟᱱᱤᱡ ᱜᱩᱨᱩ ᱠᱟᱱᱟᱭ᱾ ᱚᱞ ᱜᱩᱨᱩ ᱥᱩᱢᱩᱝ ᱫᱚ ᱵᱟᱝ ᱠᱟᱱᱟᱭ, ᱜᱩᱨᱩ ᱜᱚᱢᱠᱮ ᱠᱟᱱᱟᱭ᱾ ᱡᱚᱛᱚ ᱠᱚᱭᱤᱡ ᱜᱩᱨᱩ ᱠᱚᱭᱤᱡ ᱜᱚᱢᱠᱮ, ᱫᱷᱚᱨᱚᱢᱟᱜ ᱦᱚᱸᱭ ᱵᱟᱲᱟᱭᱟ, ᱜᱩᱨᱩ ᱠᱟᱱᱟᱭ᱾ ᱛᱚ ᱫᱤᱥᱚᱢ ᱜᱩᱨᱩ ᱦᱚᱸ ᱠᱟᱱ ᱜᱮᱭᱟᱭ, ᱪᱮᱫᱟᱜ ᱥᱮ ᱟᱡ ᱜᱮ ᱫᱤᱥᱚᱢ ᱜᱩᱨᱩᱭ ᱪᱷᱟᱹᱴᱭᱟᱹᱨ ᱞᱮᱫᱮᱭᱟ ᱥᱤᱵᱩ ᱥᱚᱨᱮᱱ, ᱵᱮᱛᱠᱩᱸᱫᱽᱨᱤ ᱵᱤᱨᱫᱟᱹᱜᱟᱲ ᱰᱟᱹᱦᱤ ᱨᱮ᱾ ᱟᱡᱟᱜ ᱞᱮᱸᱜᱟ ᱛᱤ ᱯᱟᱥᱴᱟ ᱨᱮ ᱫᱩᱲᱩᱵ ᱞᱮᱱᱟᱭ᱾ ᱚᱱᱟ ᱠᱟᱹᱦᱱᱤ ᱠᱚ ᱢᱮᱱᱟᱜᱼᱟ, ᱟᱫᱚ ᱤᱱᱟᱹᱜ ᱥᱚᱨᱴ ᱴᱟᱭᱤᱢ ᱨᱮᱫᱚ ᱩᱱᱟᱹᱜ ᱫᱚ ᱵᱟᱵᱚᱱ ᱢᱮᱱᱟ᱾ ᱛᱚ ᱱᱤᱱᱟᱹᱜ ᱫᱚᱧ ᱢᱮᱱᱟ ᱫᱤᱥᱚᱢ ᱦᱚᱲ ᱠᱚ, ᱱᱤᱱᱟᱹᱜ ᱫᱚᱧ ᱢᱮᱛᱟ ᱠᱚᱣᱟ, ᱦᱚᱲ ᱪᱤᱱᱦᱟᱹᱣ ᱠᱚᱯᱮ ᱟᱨ ᱟᱞᱚᱯᱮ ᱟᱞᱚᱵᱚᱜᱼᱟ᱾ ᱵᱟᱠᱷᱟᱱ ᱟᱞᱚᱵ ᱫᱚ ᱚᱱᱟ ᱠᱚ ᱢᱮᱛᱟᱜ ᱠᱟᱱᱟ, ᱵᱤᱨ ᱮᱢ ᱥᱮᱱ ᱠᱚᱜᱼᱟ, ᱚᱠᱟ ᱫᱟᱨᱮ ᱨᱮᱱᱟᱜ ᱱᱟᱹᱲᱤ ᱪᱚᱢ ᱧᱮᱞ ᱠᱮᱜᱼᱟ, ᱮᱱᱠᱷᱟᱱ ᱪᱮᱴᱨᱟ ᱪᱟᱭᱞᱚᱢ ᱞᱮᱠᱟᱢ ᱧᱮᱞᱟ, ᱟᱫᱚᱢ ᱫᱟᱹᱲᱟ᱾ ᱚᱱᱟ ᱜᱮᱠᱚ ᱢᱮᱱᱟ ᱵᱚᱨᱚᱭᱮᱱᱟᱹᱧᱟ ᱟᱹᱰᱤ ᱥᱚᱠᱛᱚ᱾ ᱵᱟᱝᱟ, ᱢᱮᱫ ᱮᱢ ᱟᱞᱚᱵ ᱮᱱᱟ, ᱪᱮᱴᱨᱟ ᱪᱟᱭᱞᱚᱢ ᱞᱮᱠᱟᱢ ᱧᱮᱞ ᱠᱮᱜᱼᱟ᱾ ᱚᱱᱠᱟ ᱜᱤᱧ ᱢᱮᱱᱮᱜᱼᱟ, ᱥᱟᱶᱛᱟ ᱥᱩᱥᱟᱹᱨᱤᱭᱟᱹ ᱠᱚ ᱞᱟᱹᱭᱚᱜᱼᱟ, ᱛᱚ ᱟᱞᱚᱯᱮ ᱟᱞᱚᱵᱚᱜᱼᱟ, ᱦᱚᱲ ᱴᱷᱤᱠᱟᱹ ᱠᱚᱯᱮ᱾ ᱪᱤᱠᱤ ᱫᱩᱞᱟᱹᱲᱮᱫ ᱠᱷᱟᱱ ᱫᱩᱞᱟᱹᱲ ᱯᱮ ᱧᱟᱢᱟ, ᱪᱤᱠᱤ ᱡᱩᱫᱤᱢ ᱪᱷᱤ ᱛᱷᱩᱣᱟᱜ ᱠᱟᱱᱟ, ᱮᱱᱠᱷᱟᱱ ᱟᱞᱮ ᱴᱷᱮᱱ ᱦᱚᱸ ᱫᱩᱞᱟᱹᱲ ᱫᱚ ᱟᱞᱚᱢ ᱟᱥᱚᱜᱼᱟ, ᱟᱞᱚ ᱟᱥᱚᱜᱼᱟ᱾ ᱟᱭᱢᱟ ᱥᱟᱨᱦᱟᱣ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱜᱩᱨᱩ ᱜᱚᱢᱠᱮ ᱡᱟᱭᱠᱚᱨᱟᱲ ᱵᱷᱤᱢᱣᱟᱨ ᱢᱩᱨᱢᱩ ᱜᱚᱢᱠᱮ ᱛᱤᱠᱤᱱ᱾ ᱛᱚᱵᱮ ᱱᱩᱠᱤᱱ ᱱᱤᱛᱚᱜ ᱱᱟᱦᱟᱜ ᱠᱚᱭᱮᱞ ᱯᱚᱧᱪᱟᱱ ᱱᱚᱣᱟ ᱢᱟᱨᱰᱤ ᱜᱚᱢᱠᱮ ᱛᱤᱠᱤᱱ ᱢᱤᱫᱴᱟᱝ ᱠᱟᱛᱷᱟ ᱠᱤᱱ ᱚᱞ ᱞᱮᱜᱼᱟ ᱡᱮ ᱵᱟᱝᱟ ᱫᱤᱥᱚᱢ ᱦᱚᱸ ᱯᱷᱩᱨᱜᱟᱹᱞ ᱮᱱᱟ, ᱨᱟᱭ ᱦᱚᱸ ᱟᱹᱨᱩᱭᱮᱱᱟ, ᱟᱢ ᱫᱚ ᱦᱮᱦᱮᱞᱩ ᱱᱤᱛ ᱦᱚᱸᱢ ᱛᱷᱤᱨ ᱟᱠᱟᱱᱟ᱾ ᱟᱢ ᱚᱣᱟᱨᱚᱜ ᱞᱟᱹᱜᱤᱫ, ᱟᱢ ᱵᱟᱧᱪᱟᱣ ᱞᱟᱹᱜᱤᱫ ᱦᱚᱨ ᱫᱚ ᱟᱢ ᱛᱮᱜᱮ ᱯᱟᱱᱛᱮ ᱡᱚᱝ ᱢᱮ᱾ ᱛᱚᱵᱮ ᱠᱷᱟᱱ ᱱᱤᱛᱚᱜ ᱟᱵᱚ ᱵᱷᱤᱢᱣᱟᱨ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ᱾ ᱟᱨ ᱚᱱᱟ ᱥᱟᱶᱛᱮ ᱱᱟᱦᱟᱜ ᱡᱟᱦᱟᱸ ᱢᱟᱹᱡᱷᱤ ᱯᱟᱨᱜᱟᱱᱟ ᱢᱚᱦᱚᱞ ᱢᱟᱰᱣᱟ ᱡᱟᱦᱟᱸ ᱱᱟᱦᱟᱜ ᱟᱠᱚᱣᱟᱜ ᱠᱟᱹᱢᱤ ᱦᱚᱨᱟ ᱠᱚ ᱩᱨᱟᱹᱞ ᱟᱠᱟᱜᱼᱟ, ᱡᱮ ᱵᱟᱝᱟ ᱡᱟᱭᱜᱟ ᱡᱟᱭᱜᱟ ᱨᱮ ᱢᱤᱫᱩᱱ ᱠᱚ ᱫᱚᱦᱚᱭᱮᱜᱼᱟ, ᱚᱱᱟ ᱥᱟᱶᱛᱮ ᱡᱮ ᱵᱟᱝᱟ ᱥᱟᱱᱛᱟᱲᱤ ᱯᱟᱹᱨᱥᱤ ᱫᱚ ᱟᱵᱚ ᱫᱚ ᱳᱰᱤᱥᱟ ᱨᱮᱫᱚ ᱞᱮᱠᱷᱟ ᱥᱤᱫ ᱯᱟᱹᱨᱥᱤ ᱞᱮᱠᱟᱛᱮ ᱧᱟᱢ ᱢᱟᱭ, ᱛᱚᱵᱮ ᱵᱷᱟᱨᱚᱛ ᱫᱤᱥᱚᱢ ᱨᱮ 8 ᱥᱤᱰᱩᱞ ᱨᱮ ᱟᱵᱚᱣᱟᱜ ᱥᱟᱱᱛᱟᱲᱤ ᱯᱟᱹᱨᱥᱤ 2023 22 ᱰᱤᱥᱮᱢᱵᱚᱨ ᱨᱮ 8 ᱥᱤᱰᱩᱞ ᱨᱮ ᱧᱟᱢ ᱟᱠᱟᱫ ᱥᱚᱛᱛᱮ ᱵᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱰᱣᱟ ᱛᱮᱦᱮᱧ ᱱᱚᱣᱟ ᱠᱟᱹᱢᱤ ᱦᱚᱨᱟ ᱚᱠᱟ ᱦᱤᱥᱟᱹᱵ ᱛᱮᱠᱚ ᱠᱟᱹᱢᱤ ᱠᱟᱱᱟ, ᱚᱠᱟ ᱦᱤᱥᱟᱹᱵ ᱛᱮ ᱱᱚᱣᱟ ᱢᱤᱫᱩᱱ ᱠᱚ ᱠᱚᱨᱟᱣᱮᱜᱼᱟ ᱟᱨ ᱚᱠᱟ ᱦᱤᱥᱟᱹᱵ ᱛᱮ ᱱᱚᱣᱟ ᱫᱟᱹᱵᱤ ᱠᱚ ᱮᱢᱮᱜᱼᱟ, ᱱᱚᱣᱟ ᱫᱚ ᱥᱟᱱᱟᱢ ᱫᱤᱥᱚᱢ ᱦᱚᱲ ᱠᱚᱜᱮ ᱟᱵᱚ ᱵᱚ ᱴᱷᱟᱹᱣᱠᱟᱹᱭᱟ, ᱩᱭᱦᱟᱹᱨᱟᱵᱚ ᱡᱮ ᱵᱟᱝᱟ ᱪᱮᱫ ᱠᱚ ᱠᱟᱹᱢᱤ ᱠᱟᱱᱟ, ᱪᱮᱫ ᱫᱚ ᱵᱟᱠᱚ ᱠᱟᱹᱢᱤ ᱠᱟᱱᱟ᱾ ᱜᱩᱨᱩ ᱜᱚᱢᱠᱮ ᱛᱤᱠᱤᱱ ᱱᱚᱣᱟ ᱠᱤᱱ ᱚᱞ ᱦᱚᱴᱚ ᱟᱠᱟᱫ ᱵᱚᱱᱟ, ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱ ᱫᱟᱫᱟ ᱟᱹᱰᱤ ᱥᱟᱸᱜᱮ ᱜᱮ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱ ᱫᱟᱫᱟ ᱟᱹᱰᱤ ᱥᱟᱸᱜᱮ ᱜᱮ᱾ ᱟᱥᱟᱢ ᱠᱷᱚᱱ ᱮᱦᱚᱵ ᱠᱟᱛᱮᱫ ᱵᱮᱝᱜᱚᱞ, ᱵᱤᱦᱟᱨ ᱥᱮᱱᱛᱮ ᱩᱲᱤᱥᱥᱟ ᱫᱷᱟᱹᱨᱤᱡ ᱫᱟᱫᱟ ᱢᱤᱫ ᱞᱮᱠᱟᱜᱮ᱾ ᱢᱮᱱᱠᱷᱟᱱ ᱢᱤᱫ ᱞᱮᱠᱟᱜᱮ ᱟᱵᱚ ᱢᱮᱱᱟᱜ ᱵᱚᱱᱟ ᱟᱨ ᱢᱤᱫ ᱞᱮᱠᱟᱜᱮ ᱛᱟᱦᱮᱱᱟᱵᱚ᱾ ᱱᱚᱣᱟ ᱠᱷᱟᱹᱛᱤᱨ ᱛᱮᱜᱮ ᱜᱩᱨᱩ ᱜᱚᱢᱠᱮ ᱛᱤᱠᱤᱱ ᱱᱚᱝᱠᱟᱱ ᱠᱟᱛᱷᱟ ᱠᱚᱠᱤᱱ ᱚᱞ ᱦᱚᱴᱚᱣᱟᱫ ᱵᱚᱱ ᱛᱟᱦᱮᱱ᱾ ᱟᱵᱚ ᱢᱮᱱᱟᱜ ᱵᱚᱱ ᱫᱟᱫᱟ ᱟᱵᱚ ᱞᱮᱠᱟᱜᱮ, ᱨᱚᱲ ᱦᱚᱸ ᱛᱟᱵᱚ ᱢᱤᱫ ᱜᱮ, ᱨᱟᱭ ᱦᱚᱸ ᱛᱟᱵᱚ ᱢᱤᱫ ᱜᱮ, ᱪᱮᱫᱟᱜ ᱵᱟᱵᱚᱱ ᱢᱤᱫᱩᱜ ᱫᱟᱫᱟ ᱚᱞᱚᱜ ᱯᱟᱲᱦᱟᱣ ᱨᱮ? ᱜᱚᱢᱠᱮ ᱠᱚ, ᱢᱤᱫᱴᱟᱝ ᱜᱟᱶᱛᱟ ᱡᱩᱫᱤ ᱟᱵᱚ ᱡᱚᱛᱚ ᱦᱚᱲᱟᱜ ᱵᱮᱥ ᱞᱟᱹᱜᱤᱫ ᱮ ᱠᱟᱹᱢᱤ ᱠᱟᱱᱟ, ᱩᱱᱤ ᱜᱟᱶᱛᱟ ᱡᱟᱸᱜᱮ ᱫᱟᱨᱟᱢ ᱞᱟᱹᱜᱤᱫ ᱮᱴᱟᱜ ᱜᱟᱶᱛᱟ ᱠᱚ, ᱡᱮ ᱟᱵᱚ ᱟᱹᱫᱤᱵᱟᱹᱥᱤ ᱠᱚ, ᱵᱟᱝᱠᱷᱟᱱ ᱟᱵᱚᱣᱟᱜ ᱥᱟᱶᱛᱟ ᱥᱚᱢᱟᱡᱽ, ᱟᱵᱚᱣᱟᱜ ᱚᱞ ᱪᱤᱠᱤ, ᱱᱚᱣᱟ ᱠᱚ ᱦᱤᱡᱩᱜ ᱠᱟᱱ ᱫᱤᱱ ᱞᱟᱹᱜᱤᱫ ᱛᱮ ᱚᱥᱩᱵᱤᱫᱷᱟ ᱨᱮ ᱥᱟᱢᱟᱝᱚᱜ ᱢᱟᱭ, ᱱᱚᱣᱟ ᱞᱮᱠᱟᱱ ᱠᱟᱹᱢᱤ ᱦᱚᱨᱟ ᱫᱚ ᱮᱠᱟᱞ ᱜᱮ ᱟᱞᱚᱵᱚ ᱠᱟᱹᱢᱤ ᱢᱟ ᱢᱮᱱᱛᱮ ᱱᱮᱦᱚᱨᱚᱜ ᱠᱟᱱᱟᱞᱤᱧ᱾ ᱚᱱᱟ ᱥᱟᱶᱛᱮ ᱥᱚᱢᱚᱭ ᱡᱟᱦᱟᱸ ᱵᱚ ᱮᱢᱮᱜᱼᱟ, ᱦᱤᱡᱩᱜ ᱠᱟᱱ ᱯᱤᱲᱦᱤ ᱞᱟᱹᱜᱤᱫ ᱡᱟᱦᱟᱸ ᱥᱚᱢᱚᱭ ᱵᱚ ᱮᱢᱮᱜᱼᱟ, ᱚᱱᱟ ᱴᱷᱤᱠ ᱞᱮᱠᱟ ᱥᱚᱢᱚᱭ ᱵᱚ ᱮᱢ ᱢᱟ ᱢᱮᱱᱛᱮ ᱟᱹᱞᱤᱧ ᱱᱮᱦᱚᱨ ᱞᱤᱧ ᱛᱟᱦᱮᱱ ᱠᱟᱱᱟ᱾ ᱤᱧ ᱫᱚ ᱥᱟᱝᱠᱷᱚ ᱦᱮᱢᱵᱨᱚᱢ, ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱢᱤᱫᱴᱟᱝ ᱠᱟᱹᱢᱤᱭᱟᱹ ᱜᱚᱲᱚ ᱨᱤᱱᱤᱡ, ᱞᱟᱠᱪᱟᱨ ᱢᱟᱰᱚᱨ ᱨᱤᱱᱤᱡ ᱥᱩᱛᱨᱮᱛ ᱠᱟᱹᱱᱟᱹᱧ᱾ ᱟᱫᱚ ᱤᱧ ᱞᱟᱠᱪᱟᱨ ᱯᱟᱦᱴᱟ ᱠᱷᱚᱱ ᱡᱟᱦᱟᱸ ᱛᱤᱱᱟᱹᱜ ᱜᱮ ᱟᱵᱚ ᱱᱚᱣᱟ ᱟᱹᱫᱤᱵᱟᱹᱥᱤ ᱠᱚᱣᱟᱜ, ᱥᱟᱱᱛᱟᱲ ᱡᱟᱹᱛᱤ ᱠᱚᱣᱟᱜ ᱮᱱᱮᱡ ᱥᱮᱨᱮᱧ ᱨᱩ ᱚᱨᱚᱝ ᱡᱟᱦᱟᱸ ᱜᱮ ᱪᱟᱹᱞᱩᱜ ᱠᱟᱱ, ᱚᱱᱟ ᱟᱥᱮᱠᱟ ᱨᱮ ᱡᱚᱛᱚ ᱠᱚ ᱩᱱᱠᱩ ᱚᱸᱰᱮ ᱥᱮᱪᱮᱫ ᱠᱚ ᱧᱟᱢ ᱫᱟᱲᱮᱭᱟᱜᱼᱟ᱾ ᱚᱸᱰᱮ ᱟᱨ ᱥᱮᱪᱮᱫ ᱠᱟᱛᱮ ᱩᱱᱠᱩ ᱟᱵᱚᱨᱮᱱ ᱰᱟᱱᱴᱟ ᱮᱱᱮᱡ ᱦᱩᱭᱮᱱ, ᱨᱤᱸᱡᱟᱹ ᱮᱱᱮᱡ ᱦᱩᱭᱮᱱ, ᱟᱨ ᱮᱢᱟᱱ ᱛᱮᱱᱟᱜ ᱮᱱᱮᱡ ᱦᱩᱭᱮᱱ, ᱞᱟᱜᱽᱬᱮ ᱮᱱᱮᱡ ᱦᱩᱭᱮᱱ, ᱡᱚᱛᱚ ᱪᱮᱛᱟᱱ ᱛᱮ ᱯᱟᱹᱨᱩᱠᱷᱤᱭᱟᱹ ᱡᱟᱦᱟᱸᱭ ᱠᱚ ᱦᱩᱭ ᱫᱟᱲᱮᱭᱟᱜᱼᱟ, ᱩᱱᱠᱩ ᱫᱚ ᱚᱸᱰᱮ ᱠᱷᱚᱱ ᱥᱤᱫ ᱥᱟᱠᱟᱢ ᱦᱚᱸᱠᱚ ᱧᱟᱢ ᱫᱟᱲᱮᱭᱟᱜᱼᱟ᱾ ᱟᱨ ᱚᱱᱟ ᱥᱤᱫ ᱥᱟᱠᱟᱢ ᱛᱮ ᱱᱩᱭ ᱟᱵᱚ ᱳᱰᱤᱥᱟ ᱥᱚᱨᱠᱟᱨ ᱨᱤᱱᱤᱡ ᱡᱟᱦᱟᱸᱭ ᱟᱵᱚ ᱱᱚᱣᱟ ᱟᱵᱚ ᱡᱟᱦᱟᱸᱭ ᱮᱢᱚᱜ ᱠᱟᱱᱟᱭ ᱟᱡᱟᱜ ᱵᱷᱚᱛᱟ ᱞᱮᱠᱟ ᱪᱮ ᱜᱚᱲᱚ ᱞᱮᱠᱟ, ᱚᱱᱟ ᱯᱟᱹᱨᱩᱠᱷᱤᱭᱟᱹ ᱨᱮᱱᱟᱜ ᱚᱱᱟ ᱠᱷᱟᱹᱛᱤᱨ ᱚᱱᱟ ᱦᱚᱸ ᱚᱸᱰᱮ ᱠᱷᱚᱱ ᱚᱱᱟ ᱥᱟᱨᱴᱤᱯᱷᱤᱠᱮᱴ ᱠᱚ ᱧᱟᱢ ᱞᱮᱠᱷᱟᱱ, ᱚᱱᱟ ᱚᱨᱡᱚ ᱥᱟᱠᱟᱢ ᱠᱚ ᱧᱟᱢ ᱞᱮᱠᱷᱟᱱ, ᱚᱱᱟ ᱫᱮᱠᱷᱟᱣ ᱞᱮᱠᱷᱟᱱ ᱠᱚ, ᱚᱱᱟ ᱛᱮᱠᱚ ᱧᱟᱢ ᱫᱟᱲᱮᱭᱟᱜᱼᱟ ᱟᱠᱚ ᱦᱚᱸ ᱳᱰᱤᱥᱟ ᱥᱚᱨᱠᱟᱨ ᱯᱟᱦᱴᱟ ᱠᱷᱚᱱ ᱜᱚᱲᱚ᱾ ᱟᱨ ᱱᱚᱰᱮ ᱟᱨᱦᱚᱸ ᱠᱟᱹᱢᱤ ᱠᱟᱹᱱᱟᱹᱧ ᱤᱧ, ᱚᱱᱟ ᱥᱟᱶ ᱥᱟᱶᱛᱮᱧ ᱠᱟᱹᱢᱤ ᱠᱟᱱᱟ ᱱᱚᱣᱟ ᱪᱤᱠᱤ ᱪᱷᱟᱨᱟᱣ ᱯᱟᱥᱱᱟᱣ ᱞᱟᱹᱜᱤᱫ ᱛᱮ᱾ ᱤᱧ ᱟᱵᱚ ᱱᱚᱣᱟ ᱳᱰᱤᱥᱟ ᱯᱟᱦᱴᱟ ᱨᱮ ᱡᱟᱦᱟᱸ ᱛᱤᱱᱟᱹᱜ ᱜᱮ ᱥᱮᱱᱴᱟᱨ ᱟᱨ ᱵᱟᱝ ᱛᱟᱞᱢᱟ ᱠᱷᱩᱞᱟᱹᱣ ᱟᱠᱟᱱ, ᱱᱚᱣᱟ ᱨᱤᱱᱤᱡ ᱫᱚ ᱤᱧ ᱫᱚ ᱥᱟᱹᱜᱟᱹᱭ ᱡᱩᱯᱟᱹᱲᱤᱭᱟᱹ ᱞᱮᱠᱟᱱᱤᱡ ᱦᱚᱸ ᱠᱟᱹᱱᱟᱹᱧ ᱟᱨ ᱠᱟᱹᱱᱟᱹᱧ᱾ ᱚᱱᱟ ᱠᱷᱟᱹᱛᱤᱨ ᱛᱮ ᱱᱚᱣᱟ ᱪᱤᱠᱤ ᱪᱷᱟᱨᱟᱣ ᱯᱟᱥᱱᱟᱣ, ᱱᱚᱣᱟ ᱪᱤᱠᱤ ᱪᱷᱟᱨᱟᱣ ᱯᱟᱥᱱᱟᱣ ᱥᱩᱢᱩᱝ ᱛᱮᱫᱚ ᱟᱵᱚᱣᱟᱜ ᱡᱟᱹᱛᱤ ᱥᱟᱶᱛᱟ ᱪᱮ ᱟᱵᱚᱣᱟᱜ ᱱᱚᱣᱟ ᱪᱤᱠᱤ ᱨᱮᱱᱟᱜ ᱢᱟᱹᱱ ᱢᱚᱦᱚᱛ ᱱᱚᱰᱮ ᱵᱟᱭ ᱧᱟᱢ ᱫᱟᱲᱮᱭᱟᱜ ᱠᱟᱱᱟ᱾ ᱚᱱᱟ ᱠᱷᱟᱹᱛᱤᱨ ᱱᱩᱭ ᱵᱷᱟᱨᱚᱛ ᱥᱚᱨᱠᱟᱨ ᱡᱚᱛᱚ ᱯᱟᱦᱴᱟ ᱠᱷᱚᱱ, ᱟᱵᱚ ᱯᱟᱦᱴᱟ ᱠᱷᱚᱱ, ᱟᱵᱚ ᱥᱟᱱᱛᱟᱲ ᱡᱟᱹᱛᱤ ᱯᱟᱦᱴᱟ ᱠᱷᱚᱱ ᱟᱵᱚᱣᱟᱜ ᱨᱟᱡᱽ ᱵᱷᱟᱥᱟ ᱞᱮᱠᱟᱛᱮ ᱱᱩᱭ ᱵᱷᱟᱨᱚᱛ ᱥᱚᱨᱠᱟᱨ ᱡᱩᱫᱤ ᱦᱟᱛᱟᱣᱟᱭ ᱟᱨ ᱵᱚ ᱵᱟᱛᱟᱣ ᱦᱚᱪᱚᱭᱟ, ᱮᱱᱠᱷᱟᱱ ᱛᱚᱵᱮ ᱮᱱᱟᱝ ᱟᱵᱚᱣᱟᱜ ᱡᱤᱣᱤ ᱟᱨ ᱟᱵᱚ ᱪᱮᱛᱟᱱ ᱞᱟᱦᱟᱱᱛᱤ ᱞᱟᱹᱜᱤᱫ ᱵᱚᱱ ᱨᱤᱠᱟᱹ ᱫᱟᱲᱮᱭᱟᱜᱼᱟ᱾ ᱵᱷᱤᱰᱤᱭᱳ ᱨᱮ ᱛᱤᱱᱟᱹᱜ ᱵᱟᱹᱲᱤᱡ ᱦᱩᱭ ᱟᱠᱟᱱᱟ ᱪᱮ ᱛᱤᱱᱟᱹᱜ ᱵᱮᱥ ᱦᱩᱭ ᱟᱠᱟᱱᱟ, ᱱᱚᱣᱟ ᱠᱚᱢᱮᱱᱴ ᱟᱠᱟᱨ ᱛᱮᱯᱮ ᱞᱟᱹᱭᱟ ᱛᱟᱵᱚ᱾ ᱟᱨ ᱵᱷᱤᱰᱤᱭᱳ ᱡᱩᱫᱤ ᱵᱚ ᱠᱩᱥᱤᱭᱟᱜ ᱠᱟᱱᱟ, ᱥᱟᱵᱥᱠᱨᱟᱭᱤᱵ ᱢᱟ, ᱞᱟᱭᱤᱠ ᱢᱟ, ᱠᱚᱢᱮᱱᱴ ᱢᱟ, ᱚᱱᱟ ᱥᱟᱶᱛᱮ ᱡᱟᱹᱥᱛᱤ ᱠᱷᱚᱱᱟᱜ ᱡᱟᱹᱥᱛᱤ ᱥᱮᱭᱟᱨ ᱢᱟ ᱢᱮᱱᱛᱮ ᱟᱹᱞᱤᱧ ᱞᱤᱧ ᱱᱮᱦᱚᱨᱚᱜᱼᱟ᱾ ᱢᱟ ᱛᱚᱵᱮ ᱛᱮᱦᱮᱧ ᱥᱟᱱᱟᱢ ᱠᱚᱜᱮ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱵᱤᱫᱟᱹᱭ ᱡᱚᱦᱟᱨ᱾